ᱞᱮᱠᱷᱟᱡ ᱡᱩᱫᱤ ᱤᱧ ᱜᱩᱡᱩᱜᱼᱟ ᱛᱮᱦᱮᱧ᱾ लड़की का फीलिंग्स को समझेगा यार, मैं मर जाऊंगी आज मैं। ᱛᱚ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱟᱵᱚᱨᱮᱱ ᱡᱟᱦᱟᱸᱭ ᱥᱩᱯᱟᱨ ᱥᱴᱟᱨ ᱦᱤᱨᱳᱭᱤᱱ, ᱡᱟᱦᱟᱸ ᱫᱚ ᱧᱩᱛᱩᱢ ᱠᱟᱱ ᱛᱟᱭᱟ ᱰᱤᱭᱟᱨ ᱟᱱᱤᱛᱟ, ᱴᱷᱤᱠ ᱜᱮᱭᱟ? ᱛᱚ ᱩᱱᱤ ᱫᱚ ᱱᱟᱦᱟᱜ ᱟᱵᱚ ᱠᱚ ᱛᱟᱞᱟᱨᱮ ᱱᱤᱛᱚᱝ ᱵᱟᱹᱱᱩᱭᱟ, ᱡᱟᱦᱟᱸ ᱞᱮᱠᱟ ᱪᱤᱛᱟᱹᱨ ᱠᱞᱤᱯ ᱠᱚᱧ ᱧᱮᱞᱮᱫ ᱠᱟᱱᱟ ᱟᱨ ᱵᱟᱲᱟᱭᱚᱜ ᱠᱟᱱᱟ, ᱵᱩᱡᱷᱟᱹᱜ ᱠᱟᱱᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱟᱦᱟᱜ ᱵᱟᱵᱚᱱ ᱯᱩᱥᱴᱤᱭᱮᱫ ᱠᱟᱱᱟ᱾ ᱢᱮᱱᱠᱷᱟᱱ ᱡᱟᱦᱟᱸ ᱞᱮᱠᱟ ᱪᱤᱛᱟᱹᱨ ᱠᱚᱧ ᱧᱮᱞᱮᱫ ᱠᱟᱱᱟ, ᱥᱮ ᱱᱤᱭᱟᱹ ᱞᱟᱦᱟᱨᱮ ᱡᱟᱦᱟᱸ ᱜᱷᱚᱴᱚᱱᱟᱴᱟᱜ ᱜᱷᱚᱴᱟᱣ ᱞᱮᱱᱟ, ᱚᱱᱟ ᱜᱷᱚᱴᱚᱱᱟ ᱟᱸᱡᱚᱢ ᱠᱟᱛᱮ ᱥᱮ ᱧᱮᱞ ᱠᱟᱛᱮ ᱤᱧ ᱵᱩᱡᱷᱟᱹᱣᱮᱫ ᱠᱟᱱᱟ, ᱦᱚᱭᱛᱚ ᱯᱟᱥᱮᱡ ᱟᱵᱚ ᱠᱚ ᱛᱟᱞᱟᱨᱮ ᱱᱤᱛᱚᱝ ᱵᱟᱹᱱᱩᱭᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱠᱚᱥᱴᱚ ᱵᱩᱡᱷᱟᱹᱜ ᱠᱟᱱᱟ᱾ ᱛᱚᱵᱮ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱥᱟᱱᱟᱢ ᱠᱚᱧ ᱵᱟᱲᱟᱭ ᱦᱚᱪᱚ ᱯᱮᱭᱟ᱾ ᱠᱟᱨᱚᱱ ᱪᱮᱫᱟᱜ ᱥᱮ ᱟᱹᱰᱤ ᱛᱮ ᱜᱷᱩᱨᱞᱟᱹ ᱜᱷᱩᱨᱞᱤ ᱵᱟᱲᱟᱭ ᱠᱟᱱᱟ ᱱᱚᱣᱟ ᱪᱤᱛᱟᱹᱨ, ᱚᱱᱟ ᱠᱷᱟᱹᱛᱤᱨ ᱛᱮ ᱛᱮᱦᱮᱧ ᱤᱧ ᱢᱚᱡᱽᱵᱩᱨ ᱮᱱᱟ ᱟᱨ ᱟᱯᱮ ᱵᱟᱲᱟᱭ ᱦᱚᱪᱚ ᱯᱮ ᱞᱟᱹᱜᱤᱫ᱾ ᱛᱚ ᱱᱚᱣᱟ ᱜᱮ ᱵᱩᱡᱷᱟᱹᱣ ᱵᱚᱱ, ᱵᱟᱲᱟᱭᱟᱵᱚᱱ ᱟᱥᱚᱞ ᱢᱩᱫᱽᱫᱟ ᱪᱮᱫ ᱠᱟᱱᱟ, ᱢᱮᱱ ᱠᱟᱛᱷᱟ ᱪᱮᱫ ᱠᱟᱱᱟ, ᱥᱟᱱᱟᱢ ᱱᱚᱣᱟ ᱵᱷᱤᱰᱤᱭᱳ ᱢᱟᱫᱽᱫᱷᱚᱢ ᱛᱮ ᱟᱯᱮᱧ ᱵᱟᱲᱟᱭ ᱦᱚᱪᱚ ᱯᱮᱭᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱚᱣᱟ ᱜᱮᱯᱮ ᱛᱟᱦᱮᱱᱟ, ᱚᱱᱟ ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮ ᱤᱱᱴᱨᱳ ᱞᱮᱠᱟᱛᱮ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱦᱮᱸ ᱥᱮ ᱵᱟᱝ? ᱛᱚᱵᱮ ᱥᱟᱹᱨᱤ ᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱵᱚᱭᱦᱟ, ᱛᱮᱦᱮᱧ ᱟᱵᱚ ᱠᱚ ᱛᱟᱞᱟᱨᱮ ᱱᱩᱭ ᱡᱟᱦᱟᱸᱭ ᱰᱤᱭᱟᱨ ᱟᱱᱤᱛᱟ ᱥᱩᱯᱟᱨ ᱥᱴᱟᱨ ᱦᱤᱨᱳᱭᱤᱱ ᱢᱮᱱᱟᱭᱟ ᱥᱮ ᱵᱟᱹᱱᱩᱭᱟ, ᱟᱹᱰᱤ ᱛᱮ ᱪᱤᱱᱛᱟᱹ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱤᱧ ᱦᱚᱸ ᱡᱟᱵ ᱱᱚᱣᱟ ᱪᱤᱛᱟᱹᱨᱤᱧ ᱧᱮᱞ ᱠᱮᱫᱟ, ᱢᱤᱫ ᱜᱷᱟᱹᱲᱤ ᱫᱚᱧ ᱛᱷᱟᱨ ᱛᱷᱟᱨᱟᱣ ᱮᱱᱟ, ᱢᱤᱫ ᱜᱷᱟᱹᱲᱤ ᱫᱚᱧ ᱜᱩᱱᱟᱹᱱ ᱮᱱᱟᱹᱧ, ᱦᱩᱫᱤᱥ ᱮᱱᱟᱹᱧ᱾ ᱠᱟᱨᱚᱱ ᱪᱮᱫᱟᱜ ᱥᱮ ᱵᱚᱭᱦᱟ, ᱱᱤᱭᱟᱹ ᱞᱟᱦᱟ ᱟᱵᱚ ᱵᱚᱱ ᱧᱮᱞ ᱞᱮᱫᱟ ᱰᱤᱭᱟᱨ ᱟᱱᱤᱛᱟ ᱪᱮᱛᱟᱱ ᱛᱮ ᱚᱠᱟ ᱞᱮᱠᱟᱱ ᱡᱷᱚᱲ ᱯᱟᱨᱚᱢᱮᱱᱟ ᱢᱮᱱᱛᱮ, ᱦᱮᱸ ᱥᱮ ᱵᱟᱝ? ᱡᱟᱦᱟᱸ ᱯᱩᱱᱭᱟ ᱞᱮᱠᱟᱱ ᱡᱟᱭᱜᱟ ᱨᱮ ᱡᱟᱛᱨᱟ ᱯᱨᱳᱜᱨᱟᱢ ᱪᱟᱞᱟᱣ ᱠᱟᱛᱮ ᱡᱟᱵᱮ ᱨᱩᱣᱟᱹᱲ ᱮᱱᱟ, ᱚᱸᱰᱮ ᱠᱷᱚᱡ ᱨᱩᱣᱟᱹᱲ ᱠᱟᱛᱮ ᱩᱱᱤᱭᱟᱜ ᱯᱮᱢᱮᱱᱴ ᱠᱚ ᱟᱴᱠᱟᱣ ᱠᱮᱫᱟ ᱥᱮ ᱵᱟᱝ ᱯᱮᱢᱮᱱᱴ ᱴᱷᱤᱠ ᱢᱚᱛᱚ ᱵᱟᱭ ᱧᱟᱢ ᱞᱮᱫᱟ᱾ ᱢᱩᱠᱮᱥ ᱦᱟᱸᱥᱫᱟ ᱧᱩᱛᱩᱢ ᱛᱮ ᱡᱟᱦᱟᱸᱭ ᱠᱚᱲᱟᱭ ᱛᱟᱦᱮᱸ ᱠᱟᱱᱟ, ᱩᱱᱤ ᱯᱷᱨᱚᱰ ᱠᱮᱫᱮᱭᱟᱭ, ᱪᱤᱴᱤᱝ ᱠᱮᱫᱮᱭᱟᱭ, ᱱᱚᱝᱠᱟ ᱟᱵᱚ ᱵᱚᱱ ᱟᱸᱡᱚᱢ ᱞᱮᱫᱟ ᱟᱹᱰᱤ ᱟᱭᱢᱟ ᱜᱟᱱ ᱵᱷᱤᱰᱤᱭᱳ ᱨᱮ, ᱥᱮ ᱤᱧᱟᱹᱜ ᱵᱷᱤᱰᱤᱭᱳ ᱨᱮᱦᱚᱸᱧ ᱩᱫᱩᱜ ᱟᱠᱟᱫ ᱯᱮᱭᱟ ᱟᱨ ᱯᱮ ᱧᱮᱞ ᱟᱠᱟᱫ ᱜᱮᱭᱟ᱾ ᱛᱚᱵᱮ ᱟᱨ ᱚᱱᱟ ᱡᱟᱵ ᱠᱚᱞ ᱨᱮᱠᱚᱨᱰᱤᱝ ᱵᱷᱟᱭᱨᱟᱞ ᱞᱮᱱ ᱛᱟᱹᱠᱤᱱᱟ ᱢᱩᱠᱮᱥ ᱦᱟᱸᱥᱫᱟ ᱟᱨ ᱰᱤᱭᱟᱨ ᱟᱱᱤᱛᱟᱣᱟᱜ, ᱚᱱᱟ ᱠᱚᱞ ᱨᱮᱠᱚᱨᱰᱤᱝ ᱨᱮᱦᱚᱸ ᱨᱟᱜ ᱨᱟᱜ ᱛᱮᱭ ᱢᱮᱱᱮᱫ ᱠᱟᱱ ᱛᱟᱦᱮᱱᱟ, ᱠᱟᱡᱟᱠ ᱮ ᱨᱟᱜ ᱦᱚᱢᱚᱨᱮᱫ ᱠᱟᱱ ᱛᱟᱦᱮᱱᱟ, ᱢᱮᱱᱮᱫ ᱠᱟᱱ ᱛᱟᱦᱮᱱᱟ, "ᱤᱧ ᱫᱚ ᱠᱩᱲᱤ ᱜᱤᱫᱽᱨᱟᱹ ᱠᱟᱱ ᱛᱮᱜᱤᱧ ᱱᱚᱝᱠᱟ ᱯᱮ ᱴᱷᱚᱠᱟᱭᱤᱧᱟ, ᱱᱚᱝᱠᱟ ᱯᱮ ᱮᱲᱮᱧᱟ, ᱤᱧ ᱫᱚ ᱜᱚᱡᱚᱜ ᱟᱹᱧ, ᱠᱳᱱᱳ ᱰᱟᱦᱟᱨ ᱵᱟᱹᱱᱩᱜ ᱛᱤᱧᱟ, ᱠᱳᱱᱳ ᱨᱟᱥᱛᱟ ᱵᱟᱹᱱᱩᱜ ᱛᱤᱧᱟ, ᱟᱯᱮ ᱫᱚ ᱤᱧ ᱯᱮ ᱴᱷᱚᱠ ᱠᱤᱫᱤᱧᱟ ᱯᱮ, ᱪᱤᱴᱤᱝ ᱠᱤᱫᱤᱧᱟ ᱯᱮ, ᱫᱷᱳᱠᱟ ᱯᱮ ᱮᱢᱟᱣᱫᱤᱧᱟ, ᱢᱤᱫᱴᱮᱱ ᱠᱩᱲᱤ ᱜᱤᱫᱽᱨᱟᱹᱣᱟᱜ ᱯᱷᱤᱞᱤᱝᱥ ᱵᱟᱯᱮ ᱵᱩᱡᱷᱟᱹᱣ ᱫᱟᱲᱮᱭᱟᱜ ᱠᱟᱱᱟ", ᱱᱚᱝᱠᱟ ᱟᱹᱰᱤ ᱟᱭᱢᱟ ᱜᱟᱱ ᱠᱟᱛᱷᱟ ᱯᱷᱳᱱ ᱛᱮᱦᱚᱸ ᱠᱟᱛᱷᱟ ᱵᱚᱱ ᱟᱸᱡᱚᱢ ᱠᱟᱜ ᱜᱮᱭᱟ᱾ ᱥᱮ ᱡᱟᱵ ᱯᱟᱹᱦᱤᱞ ᱵᱷᱤᱰᱤᱭᱳ ᱰᱤᱭᱟᱨ ᱟᱱᱤᱛᱟᱣᱟᱜ ᱟᱵᱚ ᱥᱳᱥᱟᱞ ᱢᱤᱰᱤᱭᱟ ᱨᱮ ᱵᱷᱟᱭᱨᱟᱞ ᱵᱷᱤᱰᱤᱭᱳ ᱞᱮᱠᱟᱛᱮ ᱟᱵᱚ ᱵᱚᱱ ᱧᱮᱞ ᱞᱮᱫᱟ, ᱚᱱᱟ ᱵᱷᱟᱭᱨᱟᱞ ᱵᱷᱤᱰᱤᱭᱳ ᱨᱮᱦᱚᱸ ᱩᱱᱤ ᱢᱮᱱ ᱞᱮᱫᱟ ᱡᱮ, "हम मर जाएंगे, हम जिंदा रहने के लिए मकसद मेरा नहीं है, खत्म हो गया, मैं मर जाऊंगा, मैं बर्बाद हो गया, ᱯᱩᱨᱟ ᱛᱟᱨᱟ ᱥᱮ ᱱᱚᱝᱠᱟᱭ ᱢᱮᱱ ᱞᱮᱫᱟ, ᱦᱮᱸ ᱥᱮ ᱵᱟᱝ? "मैं जीना नहीं चाहता, मैं मर जाऊंगा।" ᱟᱨ ᱛᱤᱱᱟᱹᱜ ᱠᱟᱡᱟᱠ ᱮ ᱨᱟᱜ ᱦᱚᱢᱚᱨ ᱞᱮᱫᱟ, ᱟᱯᱮ ᱯᱮ ᱧᱮᱞ ᱞᱮᱫ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱵᱷᱟᱵᱽᱱᱟ ᱨᱮᱱᱟᱜ ᱠᱟᱛᱷᱟ ᱠᱟᱱᱟ᱾ ᱱᱚᱣᱟ ᱪᱤᱛᱟᱹᱨ ᱤᱧ ᱱᱟᱦᱟᱜ ᱤᱧ ᱧᱟᱢ ᱠᱮᱫᱟ ᱯᱷᱮᱥᱵᱩᱠ ᱨᱮ, ᱟᱨ ᱯᱷᱮᱥᱵᱩᱠ ᱨᱮ ᱡᱟᱵᱤᱧ ᱧᱮᱞ ᱠᱮᱫᱟ, ᱧᱮᱞ ᱛᱟᱭᱚᱢ ᱤᱧ ᱜᱩᱱᱟᱹᱱ ᱮᱱᱟ, ᱟᱹᱰᱤ ᱟᱭᱢᱟ ᱜᱟᱱ ᱦᱚᱲ ᱱᱟᱦᱟᱜ ᱟᱯᱮ ᱟᱸᱫᱷᱟ ᱟᱯᱮ ᱟᱨ ᱯᱮ ᱦᱩᱫᱤᱥᱚᱜᱼᱟ, ᱥᱟᱹᱨᱤᱜᱮ ᱰᱤ ᱟᱨ ᱚᱱᱤᱛᱟ ᱫᱚ ᱟᱵᱚ ᱠᱚ ᱛᱟᱞᱟᱨᱮ ᱵᱟᱹᱱᱩᱭᱟ᱾ ᱛᱚᱵᱮ ᱤᱧ ᱠᱞᱤᱭᱟᱨ ᱠᱟᱯᱮ ᱠᱟᱱᱟ ᱟᱨ ᱤᱧ ᱵᱟᱲᱟᱭ ᱦᱚᱪᱚ ᱠᱟᱯᱮ ᱠᱟᱱᱟ, ᱰᱤ ᱟᱨ ᱚᱱᱤᱛᱟ ᱦᱮᱢᱵᱨᱚᱢ ᱫᱚ ᱢᱤᱫᱴᱟᱝ ᱮᱠᱴᱟᱨ ᱠᱟᱱᱟᱭ, ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱟᱨ ᱰᱤ ᱟᱨ ᱚᱱᱤᱛᱟ ᱫᱚ ᱮᱠᱴᱟᱨ ᱠᱟᱱᱟᱭ, ᱩᱱᱤ ᱫᱚ ᱥᱟᱱᱟᱢ ᱞᱮᱠᱟᱱᱟᱜ ᱫᱟᱲᱮᱭᱟᱜᱼᱟ, ᱱᱚᱣᱟ ᱫᱚ ᱦᱩᱫᱤᱥ ᱠᱚ ᱛᱟᱵᱚᱱ ᱯᱮ᱾ ᱩᱱᱤ ᱜᱚᱡ ᱦᱚᱸᱭ ᱫᱟᱲᱮᱭᱟᱜᱼᱟ ᱟᱨ ᱡᱤᱣᱮᱫ ᱦᱚᱸᱭ ᱫᱟᱲᱮᱭᱟᱜᱼᱟ, ᱚᱱᱟ ᱦᱚᱸ ᱮᱠᱴᱤᱝ ᱢᱟᱫᱽᱫᱷᱚᱢ ᱛᱮ᱾ ᱛᱚᱵᱮ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱠᱮᱫᱟ ᱥᱮ ᱠᱟᱛᱷᱟ ᱠᱚᱯᱮ ᱟᱸᱡᱚᱢ ᱠᱮᱫᱟ, ᱞᱟᱦᱟ ᱨᱮᱯᱮ ᱟᱸᱡᱚᱢ ᱠᱟᱜ ᱜᱮᱭᱟ, ᱥᱮ ᱥᱟᱶᱛᱮ ᱡᱟᱦᱟᱸ ᱪᱤᱛᱟᱹᱨ ᱛᱮᱦᱮᱧ ᱩᱫᱩᱜ ᱟᱯᱮᱭᱟ, ᱱᱚᱣᱟ ᱫᱚ ᱱᱟᱦᱟᱜ ᱢᱤᱫᱴᱟᱝ ᱥᱩᱴᱤᱝ ᱨᱮᱱᱟᱜ ᱪᱤᱛᱟᱹᱨ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱥᱩᱴᱤᱝ ᱨᱮᱱᱟᱜ ᱪᱤᱛᱟᱹᱨ ᱠᱟᱱᱟ᱾ ᱤᱧ ᱟᱯᱮ ᱟᱞᱚᱯᱮ ᱟᱸᱫᱷᱟᱜ ᱠᱷᱟᱹᱛᱤᱨ ᱛᱮ ᱤᱧ ᱟᱯᱮᱧ ᱠᱞᱤᱭᱟᱨ ᱠᱟᱯᱮ ᱠᱟᱱᱟ ᱡᱮ ᱯᱟᱹᱛᱭᱟᱹᱣ ᱠᱚᱜ ᱯᱮ, ᱵᱤᱥᱥᱟᱹᱥ ᱠᱚᱜ ᱯᱮ, ᱱᱚᱣᱟ ᱫᱚ ᱥᱩᱴᱤᱝ ᱪᱤᱛᱟᱹᱨ ᱠᱟᱱᱟ᱾ ᱛᱚ ᱤᱧ ᱧᱟᱢ ᱠᱮᱫ ᱛᱟᱵᱚᱱᱟ, ᱵᱟᱲᱟᱭ ᱜᱮᱭᱟᱵᱚᱱ ᱱᱤᱭᱟᱹ ᱞᱟᱦᱟᱨᱮ, ᱠᱤᱪᱷᱩ ᱫᱤᱱ ᱞᱟᱦᱟᱨᱮ ᱛᱤᱱᱟᱹᱜ ᱠᱚᱱᱴᱨᱳᱵᱷᱟᱨᱥᱤ ᱪᱟᱞᱟᱣ ᱮᱱᱟ, ᱟᱨ ᱦᱚᱭᱛᱳ ᱯᱟᱥᱮ ᱟᱯᱮ ᱯᱮ ᱦᱩᱫᱤᱥᱚᱜᱼᱟ ᱱᱚᱜᱼᱚᱭ ᱥᱟᱹᱨᱤᱜᱮ ᱰᱤ ᱟᱨ ᱚᱱᱤᱛᱟ ᱫᱚᱭ ᱟᱵᱚ ᱠᱷᱚᱡ ᱮ ᱵᱚᱸᱜᱟ ᱛᱟᱞᱟᱭᱮᱱᱟᱭ, ᱫᱷᱩᱲᱤ ᱫᱷᱟᱹᱨᱛᱤ ᱵᱟᱹᱜᱤᱭᱟᱫᱟ, ᱱᱚᱝᱠᱟ ᱟᱵᱚ ᱟᱭᱢᱟ ᱜᱟᱱ ᱦᱚᱲ ᱵᱚᱱ ᱱᱚᱝᱠᱟ ᱵᱚᱱ ᱦᱩᱫᱤᱥᱚᱜᱼᱟ᱾ ᱡᱮᱦᱮᱛᱩ ᱩᱱᱤ ᱥᱟᱶᱛᱮ ᱮᱠᱥᱤᱰᱮᱱᱴ ᱦᱩᱭ ᱪᱩᱠᱟᱹᱣ ᱠᱟᱱᱟ, ᱫᱩᱨᱜᱷᱚᱴᱚᱱᱟ ᱜᱷᱚᱴᱟᱣ ᱪᱩᱠᱟᱹᱣ ᱠᱟᱱᱟ, ᱩᱱᱤ ᱥᱟᱶᱛᱮ ᱯᱷᱨᱚᱰ ᱪᱤᱴᱤᱝ ᱦᱩᱭ ᱠᱟᱱᱟ᱾ ᱛᱮᱦᱮᱧ ᱠᱩᱲᱤ ᱜᱤᱫᱽᱨᱟᱹᱣᱟᱜ ᱢᱟᱭᱤᱱᱰ ᱡᱟᱵ ᱟᱠᱚᱣᱟᱜ ᱫᱤᱢᱟᱜᱽ ᱨᱮ ᱟᱠᱚᱣᱟᱜ ᱡᱟᱦᱟᱸ ᱫᱷᱳᱨᱡᱚ ᱠᱟᱱᱟ, ᱫᱷᱳᱨᱡᱚ ᱵᱟᱝᱠᱚ ᱥᱟᱢᱵᱲᱟᱣᱟ, ᱩᱱ ᱡᱚᱠᱷᱚᱡ ᱠᱚ ᱥᱩᱥᱟᱭᱤᱰᱟ᱾ ᱟᱫᱚ ᱡᱮᱵᱷᱟᱵᱮ ᱩᱱᱤ ᱠᱟᱛᱷᱟ ᱵᱟᱛᱨᱟᱭ ᱨᱚᱲ ᱞᱮᱫᱟ ᱵᱷᱤᱰᱤᱭᱳ ᱨᱮ ᱥᱮ ᱯᱷᱳᱱ ᱢᱟᱫᱽᱫᱷᱚᱢ ᱛᱮᱵᱚᱱ ᱟᱸᱡᱚᱢ ᱞᱮᱫᱟ, ᱛᱚᱵᱮ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱵᱚᱞᱮ ᱰᱤ ᱟᱨ ᱚᱱᱤᱛᱟ ᱯᱟᱥᱮ ᱠᱩᱪ ᱱᱟ ᱠᱩᱪ ᱠᱟᱨ ᱫᱮᱜᱟ ᱵᱷᱟᱭ, ᱢᱤᱫᱴᱟᱝ ᱟᱹᱰᱤ ᱵᱚᱛᱚᱨ ᱵᱚᱛᱚᱨ ᱵᱩᱡᱷᱟᱹᱜ ᱠᱟᱱ ᱛᱟᱦᱮᱱᱟ᱾ ᱛᱚᱵᱮ ᱱᱚᱣᱟ ᱪᱤᱛᱟᱹᱨ ᱮᱢᱚᱱ ᱵᱷᱟᱵᱮ ᱤᱧ ᱦᱚᱸᱧ ᱧᱟᱢ ᱠᱮᱫᱟ, ᱤᱧ ᱦᱩᱫᱤᱥ ᱛᱮ ᱵᱟᱹᱧ ᱧᱟᱢ ᱫᱟᱲᱮᱭᱟᱫᱟ, ᱤᱧ ᱦᱚᱸ ᱢᱤᱫ ᱜᱷᱟᱹᱲᱤ ᱫᱚ ᱛᱷᱤᱨ ᱛᱷᱟᱨ ᱜᱤᱧ ᱛᱟᱦᱮᱸᱭᱮᱱᱟ, ᱜᱩᱱᱟᱹᱱ ᱱᱟᱹᱧ, ᱦᱩᱫᱤᱥ ᱱᱟᱹᱧ ᱡᱮ ᱵᱚᱞᱮ ᱰᱤ ᱟᱨ ᱚᱱᱤᱛᱟ ᱥᱟᱹᱨᱤᱜᱮ ᱟᱵᱚ ᱵᱟᱹᱜᱤ ᱠᱟᱛᱮ ᱪᱟᱞᱟᱣ ᱱᱟᱭ᱾ ᱚᱱᱟ ᱛᱟᱭᱚᱢ ᱤᱧ ᱡᱟᱪᱟᱭ ᱠᱮᱫᱟ, ᱥᱟᱨᱪᱤᱝ ᱠᱤᱫᱟᱹᱧ, ᱦᱟᱸᱰᱮ ᱱᱟᱰᱮ ᱛᱚᱞᱞᱟᱥ ᱤᱧ ᱦᱟᱛᱟᱣ ᱠᱮᱫᱟ, ᱚᱱᱟ ᱛᱟᱭᱚᱢ ᱤᱧ ᱵᱟᱲᱟᱭ ᱠᱮᱫᱟ ᱡᱮ ᱵᱚᱞᱮ ᱱᱚᱣᱟ ᱫᱚ ᱢᱤᱫᱴᱟᱝ ᱥᱩᱴᱤᱝ ᱨᱮᱱᱟᱜ ᱪᱤᱛᱟᱹᱨ ᱠᱟᱱᱟ᱾ ᱛᱚ ᱚᱱᱟᱜᱤᱧ ᱢᱮᱱᱟ, ᱟᱸᱫᱷᱟ ᱯᱟᱹᱛᱭᱟᱹᱣ ᱨᱮ ᱟᱞᱚᱯᱮ ᱛᱟᱦᱮᱱ ᱛᱟᱵᱚᱱᱟ, ᱱᱚᱣᱟ ᱫᱚ ᱢᱤᱫᱴᱟᱝ ᱥᱩᱴᱤᱝ ᱵᱷᱤᱰᱤᱭᱳ ᱠᱟᱱᱟ, ᱥᱩᱴᱤᱝ ᱪᱤᱛᱟᱹᱨ ᱠᱟᱱᱟ᱾ ᱛᱚ ᱚᱱᱟᱜᱮ ᱟᱯᱮᱧ ᱞᱟᱹᱭᱟᱫ ᱯᱮᱭᱟ᱾ ᱛᱚ ᱡᱟᱭᱦᱳᱠ ᱜᱟᱛᱮ ᱠᱚ, ᱟᱯᱮ ᱤᱱᱟᱹ ᱛᱮᱯᱮ ᱨᱟᱸᱜᱟᱣᱤᱧᱟ ᱯᱮ ᱥᱮ ᱯᱮ ᱪᱮᱠᱟᱣᱤᱧᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱡᱟᱦᱟᱸ ᱢᱟᱠᱥᱟᱫ ᱛᱟᱦᱮᱸ ᱠᱟᱱ ᱛᱤᱧᱟ ᱟᱯᱮ ᱵᱟᱲᱟᱭ ᱦᱚᱪᱚ ᱨᱮᱱᱟᱜ, ᱤᱧ ᱵᱟᱲᱟᱭ ᱦᱚᱪᱚ ᱠᱟᱜ ᱯᱮᱭᱟ᱾ ᱡᱟᱦᱟᱱᱟᱜ ᱢᱚᱱᱮ ᱨᱮ ᱟᱥᱠᱮᱛ ᱟᱞᱚᱯᱮ ᱵᱩᱡᱷᱟᱹᱣᱟ, ᱟᱨ ᱫᱩᱠ ᱟᱞᱚᱯᱮ ᱟᱹᱭᱠᱟᱹᱣᱟ, ᱠᱚᱥᱴᱚ ᱟᱞᱚᱯᱮ ᱛᱟᱦᱮᱱᱟ, ᱠᱚᱥᱴᱚ ᱟᱞᱚᱯᱮ ᱟᱹᱭᱠᱟᱹᱣᱟ, ᱢᱚᱡᱽ ᱛᱮ ᱱᱟᱯᱟᱭ ᱛᱮ ᱟᱯᱮ ᱛᱟᱦᱮᱱ ᱛᱟᱵᱚᱱ ᱯᱮ᱾ ᱰᱤ ᱟᱨ ᱚᱱᱤᱛᱟ ᱫᱚ ᱟᱹᱰᱤ ᱢᱟᱨᱟᱝ ᱮᱠᱴᱟᱨ ᱠᱟᱱ ᱛᱟᱵᱚᱱᱟᱭ, ᱵᱚᱦᱩᱛ ᱠᱤᱪᱷᱩᱭ ᱫᱟᱲᱮᱭᱟᱜᱼᱟ ᱩᱱᱤ ᱫᱚ, ᱴᱷᱤᱠ ᱜᱮᱭᱟ᱾ ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾